ᱡᱤᱥᱩ ᱫᱚ ᱜᱟᱫᱮᱞ ᱦᱚᱲ ᱠᱚᱭ ᱧᱮᱞ ᱠᱮᱫ ᱠᱚ ᱠᱷᱟᱱ ᱵᱩᱨᱩ ᱛᱮᱭ ᱫᱮᱡ ᱮᱱᱟ ᱟᱨ ᱮ ᱫᱩᱲᱩᱵ ᱮᱱ ᱠᱷᱟᱱ ᱟᱡ ᱨᱮᱱ ᱪᱮᱞᱟ ᱠᱚᱫᱚ ᱩᱱᱤ ᱴᱷᱮᱱ ᱠᱚ ᱦᱮᱡ ᱥᱩᱨ ᱮᱱᱟ᱾ ᱟᱫᱚ ᱩᱱᱤ ᱫᱚ ᱱᱚᱣᱟ ᱢᱮᱱ ᱠᱟᱛᱮ ᱩᱱᱠᱩᱭ ᱪᱮᱫ ᱟᱫ ᱠᱚᱣᱟ, ᱟᱛᱢᱟ ᱨᱮ ᱵᱟᱹᱯᱩᱲᱤᱡ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱢᱟᱹᱦᱤᱨ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚ ᱚᱛ ᱠᱚ ᱟᱹᱭᱫᱟᱹᱨᱤ ᱡᱚᱝᱟ᱾ ᱵᱷᱟᱵᱽᱱᱟᱜ ᱠᱟᱱ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚ ᱡᱤᱣᱤ ᱨᱟᱲᱮᱡ ᱠᱚ ᱧᱟᱢᱟ᱾ ᱫᱷᱚᱨᱚᱢ ᱨᱮᱸᱜᱮᱡ ᱛᱮᱛᱟᱝ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚᱠᱚ ᱵᱤᱜᱼᱟ᱾ ᱫᱟᱭᱟᱜ ᱠᱟᱱ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚᱠᱚ ᱫᱟᱭᱟ ᱚᱪᱚᱜᱼᱟ᱾ ᱚᱱᱛᱚᱨ ᱨᱮ ᱱᱟᱯᱟᱭ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚ ᱤᱥᱥᱚᱨ ᱠᱚ ᱧᱮᱞᱮᱭᱟ᱾ ᱥᱩᱞᱩᱠ ᱚᱪᱚᱜ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱩᱱᱠᱩ ᱫᱚ ᱤᱥᱥᱚᱨ ᱨᱮᱱ ᱦᱚᱯᱚᱱ ᱠᱚ ᱵᱤᱠᱟᱹᱣᱜᱼᱟ᱾ ᱫᱷᱚᱨᱚᱢ ᱤᱭᱟᱹᱛᱮ ᱥᱟᱢᱴᱟᱣ ᱚᱪᱚᱜ ᱠᱟᱱ ᱠᱚ ᱫᱚᱠᱚ ᱵᱷᱟᱹᱜᱟᱹᱱ ᱜᱮᱭᱟ, ᱮᱱᱛᱮᱫ ᱥᱮᱨᱢᱟ ᱨᱟᱡᱽ ᱫᱚ ᱩᱱᱠᱩᱣᱟᱜ ᱠᱟᱱ ᱜᱮᱭᱟ᱾ ᱛᱤᱱᱨᱮ ᱤᱧ ᱤᱭᱟᱹᱛᱮ ᱟᱯᱮ ᱫᱚ ᱦᱚᱲ ᱠᱚ ᱵᱮᱢᱟᱱᱚᱛ ᱯᱮᱭᱟ ᱟᱨ ᱠᱚ ᱥᱟᱢᱴᱟᱣ ᱯᱮᱭᱟ ᱟᱨ ᱟᱹᱣᱲᱤᱭᱟᱜ ᱛᱮ ᱥᱟᱱᱟᱢ ᱞᱮᱠᱟᱱᱟᱜ ᱵᱟᱹᱲᱤᱡᱟᱜ ᱟᱯᱮ ᱵᱤᱨᱩᱫᱽ ᱨᱮᱠᱚ ᱨᱚᱲᱟ, ᱩᱱᱨᱮ ᱟᱯᱮ ᱫᱚᱯᱮ ᱵᱷᱟᱹᱜᱟᱹᱱ ᱜᱮᱭᱟ᱾ ᱨᱟᱹᱥᱠᱟᱹᱜ ᱯᱮ ᱟᱨ ᱦᱩᱞᱟᱹᱥᱚᱜ ᱯᱮ, ᱪᱮᱫᱟᱜ ᱡᱮ ᱥᱮᱨᱢᱟ ᱨᱮ ᱟᱯᱮ ᱞᱟᱹᱜᱤᱫ ᱟᱹᱰᱤ ᱢᱟᱨᱟᱝ ᱠᱩᱲᱟᱹᱭ ᱢᱮᱱᱟᱜᱼᱟ᱾ ᱱᱚᱝᱠᱟ ᱜᱮ ᱮᱱᱛᱮ ᱩᱱᱠᱩ ᱫᱚ ᱟᱯᱮ ᱞᱟᱦᱟ ᱨᱮᱱ ᱱᱟᱹᱵᱤ ᱠᱚᱦᱚᱸ ᱠᱚ ᱥᱟᱢᱴᱟᱣ ᱞᱮᱫ ᱠᱚᱣᱟ᱾